ᱢᱟ, ᱟᱫᱚ ᱟᱹᱵᱤᱱ ᱦᱟᱛᱟᱣ ᱵᱤᱱ᱾ ᱢᱟ, ᱢᱟ᱾ ᱟᱯᱮ ᱜᱮᱛᱚ ᱦᱳ, ᱢᱟ᱾ ᱯᱟᱥᱮ ᱜᱟᱥᱟᱣ ᱦᱩᱭᱩᱜᱼᱟ ᱥᱮ ᱵᱟᱝ ᱜᱟᱥᱟᱣ ᱦᱩᱭᱩᱜᱼᱟ? ᱢᱟ ᱦᱳ, ᱵᱟᱞᱟ ᱠᱚᱨᱟ, ᱟᱢ ᱦᱚᱸ ᱜᱚᱭᱱᱟ ᱜᱚᱭᱱᱟ ᱢᱚᱜᱟ ᱛᱟᱞᱟᱝ ᱡᱟᱞᱟᱢ ᱞᱟᱦᱟ ᱱᱚᱣᱟ ᱛᱤᱧ ᱟᱢ ᱞᱮᱠᱟᱛᱮ ᱮᱢᱟᱢ ᱛᱟᱦᱮᱱᱟ᱾ ᱟᱢᱟᱜ ᱯᱩᱨᱟᱹ ᱴᱷᱮᱱ ᱟᱞᱮ ᱠᱟᱹᱢᱤ ᱦᱩᱭᱩᱜ ᱠᱟᱱ ᱛᱟᱞᱮᱭᱟ, ᱟᱢ ᱞᱟᱦᱟᱭᱮᱱᱟ ᱛᱚ, ᱟᱞᱮ ᱟᱨ ᱵᱟᱢ ᱞᱟᱦᱟ ᱠᱷᱟᱡ ᱫᱚ ᱟᱞᱮ ᱠᱚ ᱪᱤᱠᱟ ᱠᱟᱹᱢᱤ ᱦᱩᱭᱩᱜ ᱠᱟᱱ ᱛᱟᱢᱟ᱾ ᱴᱷᱤᱠ ᱜᱮᱭᱟ᱾ ᱫᱮᱞᱟ᱾ ᱟᱞᱮ ᱠᱚᱣᱟᱜ ᱰᱟᱹᱵᱽᱨᱟᱹ ᱛᱮ ᱵᱟᱢ ᱥᱟᱯᱷᱟ ᱞᱮᱱᱟ, ᱢᱟ ᱵᱟᱞᱟ ᱠᱚᱲᱟᱣᱟᱜ ᱰᱟᱹᱵᱽᱨᱟᱹ ᱛᱮᱜᱮ ᱥᱟᱯᱷᱟ ᱠᱚᱜ ᱢᱮ᱾ ᱟᱹᱰᱤ ᱢᱚᱡᱽ ᱱᱟᱯᱟᱭ ᱦᱳ᱾ ᱦᱮᱸ? ᱠᱷᱟᱡ ᱫᱚ᱾ ᱫᱮᱞᱟ, ᱫᱮᱞᱟ, ᱟᱵᱚ ᱦᱚᱸ ᱫᱮᱞᱟ᱾ ᱦᱮᱸ, ᱦᱮᱸ᱾ ᱫᱮᱞᱟ, ᱢᱤᱫ ᱫᱷᱟᱣ ᱵᱚᱱ ᱵᱚᱞᱚᱜ ᱵᱚᱱ ᱛᱟᱦᱮᱱ ᱱᱚᱝᱠᱟ᱾ ᱦᱮᱸ, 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 ᱵᱚᱞᱚᱜ ᱵᱚᱱ, ᱵᱚᱞᱚᱜ ᱵᱚᱱ᱾ ᱦᱟᱯᱮ ᱩᱱᱠᱤᱱᱟᱜ ᱵᱚᱱ ᱤᱭᱟᱹ ᱠᱟᱜ ᱨᱮᱜᱮ᱾ ᱱᱚᱣᱟ ᱫᱚ ᱛᱩᱞᱟᱹ ᱫᱚᱦᱚ ᱠᱟᱜ ᱯᱮ ᱛᱚ, ᱠᱟᱹᱢᱤ ᱨᱮᱢ ᱞᱟᱜᱟᱜ ᱛᱟᱯᱮᱭᱟ᱾ ᱦᱮᱸ᱾ ᱦᱮᱸ, ᱱᱚᱣᱟ ᱡᱟᱭᱜᱟ ᱨᱮ ᱱᱚᱝᱠᱟ ᱦᱩᱭ ᱠᱟᱱᱟ, ᱟᱨ ᱦᱟᱱᱟ ᱡᱟᱭᱜᱟ ᱨᱮ ᱦᱟᱱᱠᱟ ᱦᱟᱸᱜ ᱛᱤᱨ ᱠᱟᱛᱮ ᱦᱩᱭᱩᱜᱼᱟ, ᱵᱟᱝ ᱦᱩᱭᱩᱜᱼᱟ᱾ ᱫᱮᱞᱟ ᱵᱟᱹᱵᱩ᱾ ᱫᱮᱞᱟ᱾ ᱟᱵᱚ ᱫᱚ ᱤᱭᱟᱹ ᱠᱟᱫᱟ ᱞᱮ᱾ ᱦᱮᱸ᱾ ᱵᱟᱢ ᱜᱷᱟᱥᱟᱣ ᱥᱟᱯᱷᱟ ᱠᱷᱟᱡ ᱫᱚ ᱦᱩᱭᱩᱜᱼᱟ? ᱟᱞᱮ ᱢᱟ ᱜᱷᱟᱥᱟᱣ ᱞᱮᱭᱟ᱾ ᱩᱱᱤ ᱜᱷᱟᱥᱟᱣ ᱟᱹᱰᱤ ᱵᱚᱛᱚᱨᱟᱜ᱾ ᱟᱨ ᱵᱟᱝ, ᱵᱟᱝ, ᱱᱤᱛ ᱟᱨ ᱵᱟᱝ ᱦᱩᱭᱩᱜᱼᱟ᱾ ᱱᱤᱛ ᱟᱨ ᱵᱟᱝ ᱦᱩᱭᱩᱜᱼᱟ᱾ ᱴᱷᱤᱠ ᱜᱮᱭᱟ᱾ ᱢᱟ, ᱚᱱᱛᱮ ᱵᱮᱱ, ᱫᱟᱜ ᱨᱮᱜᱮ ᱛᱤᱸᱜᱩ ᱵᱮᱱ᱾ ᱩᱱᱤ ᱦᱚᱸ ᱚᱱᱛᱮ ᱨᱟᱠᱟᱵ ᱮ᱾ ᱦᱮᱸ, ᱵᱟᱝ, ᱦᱩᱭᱱᱟ᱾ ᱦᱩᱭᱱᱟ᱾ ᱦᱮᱸ, ᱦᱩᱭᱱᱟ᱾ ᱥᱟᱯᱷᱟᱭᱮᱱᱟ ᱠᱚ, ᱥᱟᱯᱷᱟᱭᱮᱱᱟ ᱠᱚ᱾